ᱥᱟᱱᱟᱢ ᱠᱚᱜᱮ ᱡᱚᱦᱟᱨ᱾ ᱛᱮᱦᱮᱧ ᱫᱚ ᱟᱨᱦᱚᱸ ᱵᱤᱫᱩ ᱪᱟᱸᱫᱟᱱ ᱜᱟᱭᱟᱱ ᱯᱩᱛᱷᱤ ᱠᱷᱚᱱ ᱜᱮᱵᱚᱱ ᱧᱮᱞᱟ, ᱡᱟᱦᱟᱸ ᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ᱾ ᱚᱱᱟ ᱨᱮᱱᱟᱜ ᱮᱭᱟᱭ ᱟᱱᱟᱜ ᱡᱚᱠᱷᱮᱡ᱾ ᱱᱚᱣᱟ ᱨᱮ ᱚᱞ ᱟᱠᱟᱱᱟ, ᱧᱤᱫᱟᱹ ᱪᱟᱹᱭᱜᱟᱲ ᱢᱟᱹᱡᱷᱤ ᱚᱲᱟᱜ ᱨᱮ ᱵᱟᱹᱛᱤ ᱡᱩᱞᱩᱜ ᱠᱟᱱᱟ᱾ ᱵᱤᱫᱩ ᱜᱤᱛᱤᱡ ᱟᱠᱟᱱᱟ, ᱪᱟᱸᱫᱟᱱ ᱧᱮᱧᱮᱞ ᱠᱟᱱᱟ᱾ ᱩᱱ ᱡᱚᱦᱚᱜ ᱪᱟᱸᱫᱟᱱ ᱵᱷᱤᱛ ᱨᱮ ᱡᱟᱯᱟᱜ ᱠᱟᱛᱮ ᱵᱤᱫᱩ ᱥᱮᱫ ᱠᱚᱭᱚᱜ ᱠᱟᱛᱮ, ᱚᱦᱟᱭ, ᱱᱚᱝᱠᱟ ᱱᱟᱯᱟᱭ ᱠᱚᱲᱟ, ᱵᱚᱸᱜᱟ ᱛᱩᱞᱩᱡ ᱠᱚᱲᱟ ᱦᱚᱲ ᱢᱮᱱᱛᱮ ᱦᱚᱸ ᱵᱟᱠᱚ ᱢᱮᱛᱟᱭᱟ᱾ ᱵᱟᱵᱟ ᱦᱚᱸ ᱵᱟᱭ ᱵᱩᱜᱤᱭᱟ᱾ ᱱᱩᱭ ᱵᱤᱱ ᱫᱚᱥ ᱦᱚᱲᱮ ᱫᱟᱞ ᱤᱞᱟᱹ ᱟᱞᱮ ᱠᱟᱫᱮᱭᱟ᱾ ᱛᱷᱤᱨ ᱧᱚᱜ ᱠᱟᱛᱮ, ᱱᱩᱭ ᱢᱟᱧ ᱧᱮᱞ ᱦᱮᱸᱰᱮᱨ ᱟᱠᱟᱱ ᱞᱮᱠᱟᱧ ᱟᱹᱭᱠᱟᱹᱣᱮᱜᱼᱟ᱾ ᱛᱤᱥᱤᱧ ᱧᱮᱞ ᱞᱮᱫᱮᱭᱟ? ᱤᱫᱩ ᱪᱚ ᱵᱟᱹᱧ ᱩᱭᱦᱟᱹᱨᱮᱜᱼᱟ, ᱢᱮᱱᱠᱷᱟᱱ ᱛᱤᱥ ᱨᱤᱱᱤᱡ ᱜᱟᱛᱮ ᱞᱮᱠᱟ ᱜᱤᱧ ᱧᱮᱞᱮ ᱠᱟᱱᱟ᱾ ᱫᱩ ᱨᱮᱦᱚᱸ ᱱᱩᱭ ᱫᱚ ᱚᱱᱠᱟᱱ ᱯᱮᱲᱟ ᱜᱮ᱾ ᱦᱟᱯᱮ ᱥᱮ ᱚᱠᱟ ᱠᱚᱨᱮ ᱫᱟᱞ ᱟᱠᱟᱫᱮᱭᱟᱭ? ᱵᱤᱫᱩᱣᱟᱜ ᱩᱭᱩ ᱞᱩᱜᱽᱲᱤ ᱚᱪᱚᱜ ᱠᱟᱛᱮ, ᱩᱭ, ᱱᱚᱜᱼᱚᱭ ᱦᱚᱲᱢᱚ ᱪᱟᱹᱯᱩ ᱜᱚᱫ ᱠᱟᱛᱮ, ᱱᱚᱣᱟ ᱠᱚᱨᱮ ᱫᱟᱞ ᱟᱠᱟᱫᱮᱭᱟ᱾ ᱵᱤᱫᱩ, ᱵᱟᱵᱟ ᱞᱤᱴᱟᱹ! ᱟᱫᱚ ᱵᱟᱹᱭ ᱵᱟᱹᱭ ᱛᱮᱭ ᱵᱮᱨᱮᱫ ᱠᱟᱱᱟ᱾ ᱪᱟᱸᱫᱟᱱᱮ ᱚᱪᱚᱜ ᱜᱚᱫ ᱮᱱᱟ᱾ ᱟᱭᱩ, ᱚᱠᱟᱨᱮ ᱢᱤᱱᱟᱹᱧᱟ? ᱪᱟᱸᱫᱟᱱ ᱧᱮᱞ ᱧᱟᱢ ᱜᱚᱫ ᱠᱟᱛᱮ, ᱟᱢ ᱫᱚᱢ ᱚᱠᱚᱭ ᱠᱟᱱᱟ? ᱪᱟᱸᱫᱟᱱ, ᱯᱮᱲᱟ ᱫᱟᱫᱟ, ᱪᱟᱹᱭᱜᱟᱲ ᱨᱮ ᱢᱮᱱᱟᱢᱟ᱾ ᱤᱧ ᱫᱩᱧ ᱪᱟᱸᱫᱟᱱ ᱠᱟᱱᱟ᱾ ᱱᱮ ᱫᱟᱜ ᱧᱩ ᱧᱚᱜ ᱞᱮᱢ, ᱮᱱ ᱮᱱᱟᱝ ᱡᱚᱛᱚᱣᱟᱜ ᱮᱢ ᱴᱷᱤᱠᱟᱹᱭᱟ᱾ ᱵᱤᱫᱩ ᱫᱟᱜ ᱧᱩ ᱠᱟᱛᱮ, ᱢᱟᱹᱭ, ᱟᱫᱚ ᱟᱢ ᱫᱚ ᱱᱚᱰᱮ ᱫᱚ ᱪᱮᱫ ᱞᱟᱹᱜᱤᱫ ᱢᱮᱱᱟᱢᱟ? ᱪᱟᱸᱫᱟᱱ, ᱫᱟᱫᱟ, ᱟᱢ ᱡᱚᱛᱚᱱ ᱞᱟᱹᱜᱤᱫ ᱜᱮ᱾ ᱵᱤᱫᱩ, ᱢᱟᱹᱭ, ᱟᱢᱟᱜ ᱩᱱᱟᱹᱜ ᱫᱟᱭᱟ, ᱤᱧ ᱴᱩᱣᱟᱹᱨ ᱠᱚᱝᱠᱟ ᱞᱟᱹᱜᱤᱫ ᱟᱢᱟᱜ ᱩᱱᱟᱹᱜ ᱫᱟᱭᱟ, ᱢᱮᱱᱠᱷᱟᱱ ᱟᱢ ᱞᱮᱠᱟᱱ ᱦᱚᱲ ᱤᱧᱮᱢ ᱡᱚᱛᱚᱱᱤᱧ ᱠᱟᱱᱟ᱾ ᱟᱫᱚ ᱟᱞᱚ ᱤᱱᱟᱹᱜ ᱠᱟᱹᱧ ᱢᱮ᱾ ᱤᱧ ᱫᱚ ᱵᱤᱪᱠᱚᱢᱤᱧ ᱜᱚᱡ ᱚᱪᱚᱣᱟᱱ᱾ ᱪᱟᱸᱫᱟᱱ, ᱪᱮᱫ ᱠᱷᱟᱹᱛᱤᱨ ᱫᱟᱫᱟ? ᱜᱩᱡᱩᱜ ᱫᱚ ᱵᱟᱹᱧ ᱱᱮᱣᱛᱟ ᱟᱠᱟᱫ ᱢᱮᱭᱟ᱾ ᱵᱤᱫᱩ, ᱜᱩᱡᱩᱜ ᱫᱚ ᱵᱟᱝ ᱜᱮ, ᱡᱤᱣᱤᱫᱚᱜ ᱜᱮ᱾ ᱟᱯᱮᱭᱟᱜ ᱫᱟᱭᱟᱛᱮ ᱱᱚᱜᱼᱚᱭ ᱤᱧ ᱡᱤᱣᱤᱫ ᱮᱱ ᱜᱮᱭᱟ᱾ ᱟᱫᱚ ᱪᱮᱫ ᱦᱚᱸ ᱵᱟᱹᱧ ᱪᱮᱠᱟᱜᱼᱟ᱾ ᱪᱟᱸᱫᱟᱱ, ᱵᱮᱥ ᱜᱮᱢ ᱵᱩᱡᱷᱟᱹᱣᱮᱜᱼᱟ? ᱵᱤᱫᱩ, ᱵᱮᱥ ᱜᱤᱧ ᱵᱩᱡᱷᱟᱹᱣᱮᱜᱼᱟ ᱢᱟᱹᱭ᱾ ᱫᱩ ᱟᱫᱚ ᱟᱢ ᱦᱚᱸ ᱜᱤᱛᱤᱡ ᱡᱚᱝ ᱢᱮ᱾ ᱛᱤᱱ ᱠᱷᱚᱱ ᱪᱚ ᱱᱚᱰᱮ ᱢᱮᱱᱟᱢᱟ, ᱟᱭᱳ ᱵᱟᱵᱟ ᱠᱤᱱ ᱮᱜᱮᱨ ᱵᱚᱛᱚᱡ ᱠᱮᱢᱟ᱾ ᱪᱟᱸᱫᱟᱱ, ᱵᱟᱝᱟ ᱫᱟᱫᱟ, ᱵᱟᱹᱠᱤᱱ ᱮᱜᱮᱨᱟ, ᱟᱞᱚᱢ ᱵᱚᱛᱚᱨᱚᱜᱼᱟ᱾ ᱟᱢ ᱦᱚᱨᱦᱚ ᱦᱚᱸ ᱵᱟᱵᱟ ᱜᱮᱭ ᱢᱮᱱ ᱚᱴᱚ ᱟᱠᱟᱫ ᱞᱮᱭᱟ᱾ ᱵᱤᱫᱩ, ᱵᱟᱵᱟ ᱫᱚ ᱟᱫᱚᱭ ᱚᱠᱟᱭᱮᱱᱟ? ᱪᱟᱸᱫᱟᱱ, ᱵᱟᱵᱟ ᱫᱚ ᱢᱟᱱᱜᱟᱲ ᱦᱚᱲ ᱞᱟᱜᱟ ᱡᱟᱨᱟ ᱛᱮᱭ ᱥᱮᱱ ᱟᱠᱟᱱᱟ᱾ ᱠᱩᱞᱦᱤ ᱠᱩᱞᱦᱤ ᱛᱮ ᱴᱟᱢᱟᱠ ᱨᱩ ᱟᱨ ᱦᱚᱦᱚ ᱟᱸᱡᱚᱢᱮᱱᱟ᱾ ᱪᱤᱨᱜᱟᱹᱞ, ᱪᱤᱨᱜᱟᱹᱞ, ᱟᱹᱛᱩ ᱦᱚᱲ ᱪᱤᱨᱜᱟᱹᱞ, ᱢᱟᱱᱜᱟᱲ ᱦᱚᱲ ᱫᱟᱨᱟ ᱠᱚ ᱠᱟᱱᱟ, ᱵᱟᱠᱚ ᱫᱟᱨᱟᱢᱚᱜ ᱠᱟᱱᱟ᱾ ᱪᱤᱨᱜᱟᱹᱞ, ᱪᱤᱨᱜᱟᱹᱞ, ᱟᱹᱛᱩ ᱦᱚᱲ ᱠᱚ ᱪᱤᱨᱜᱟᱹᱞ᱾ ᱠᱚᱲᱟ ᱠᱚ ᱢᱮᱱᱟᱜ ᱯᱮ ᱠᱷᱟᱱ ᱚᱰᱚᱠᱚᱜ ᱯᱮ, ᱟᱨ ᱠᱚᱫᱚ ᱟᱜ ᱥᱟᱨ ᱥᱟᱵ ᱠᱟᱛᱮ ᱛᱟᱦᱮᱸ ᱠᱚᱜ ᱯᱮ᱾ ᱪᱤᱨᱜᱟᱹᱞ, ᱪᱤᱨᱜᱟᱹᱞ, ᱟᱹᱛᱩ ᱦᱚᱲ ᱠᱚ ᱪᱤᱨᱜᱟᱹᱞ᱾ ᱪᱟᱸᱫᱟᱱ᱾ ᱚᱠᱟ ᱥᱮᱫᱚᱜ ᱟᱵᱚ, ᱚᱠᱟ ᱥᱮᱫᱚᱜ ᱟᱵᱚ? ᱪᱟᱸᱫᱟᱱ ᱦᱟᱱᱛᱮ ᱱᱟᱛᱮ ᱠᱚᱭᱚᱜ ᱵᱟᱲᱟᱭᱮᱜᱼᱟ᱾ ᱜᱚᱴᱟ ᱯᱟᱲᱟ ᱪᱚᱦᱚᱲ ᱟᱸᱡᱚᱢᱮᱱᱟ᱾ ᱵᱤᱫᱩ, ᱢᱟᱹᱭ, ᱟᱞᱚᱯᱮ ᱵᱚᱛᱚᱨᱚᱜᱼᱟ᱾ ᱵᱮᱨᱮᱫ ᱵᱮᱨᱮᱫ ᱧᱚᱜ ᱠᱟᱛᱮ, ᱤᱧ ᱢᱤᱱᱟᱹᱧᱟ, ᱯᱟᱹᱛᱭᱟᱹᱣᱟᱹᱧ ᱠᱷᱟᱱ ᱯᱮ, ᱞᱤᱴᱟᱹ ᱫᱟᱲᱮᱛᱮ ᱢᱟᱱᱜᱟᱲ ᱦᱚᱲᱤᱧ ᱟᱸᱫᱟᱜ ᱴᱷᱤᱠ ᱜᱚᱫ ᱠᱚᱣᱟ᱾ ᱧᱤᱨ ᱦᱚᱨ ᱵᱟᱠᱚ ᱧᱟᱢ ᱫᱟᱲᱮᱭᱟᱜᱼᱟ᱾ ᱮᱫᱽᱨᱮᱜ ᱠᱟᱱᱟ ᱤᱠᱷᱟᱹᱱ, ᱵᱮᱨᱮᱫ ᱡᱚᱝ ᱫᱚ ᱵᱟᱭ ᱫᱟᱲᱮᱜ ᱠᱟᱱᱟ᱾ ᱪᱟᱸᱫᱟᱱ, ᱫᱟᱫᱟ, ᱯᱟᱹᱛᱭᱟᱹᱣ ᱟᱢᱟᱞᱮ᱾ ᱢᱟ, ᱪᱮᱫ ᱠᱚ ᱪᱤᱠᱟᱹᱭ ᱛᱮ ᱦᱩᱭᱩᱜᱼᱟ, ᱞᱟᱹᱭ ᱢᱮ᱾ ᱟᱢᱟᱜ ᱛᱤ ᱡᱟᱸᱜᱟ ᱨᱤᱧ ᱜᱤᱰᱤᱜ ᱠᱟᱱᱟ᱾ ᱢᱟᱱᱜᱟᱲ ᱦᱚᱲ ᱠᱚ ᱧᱤᱨ ᱡᱚᱝ ᱢᱟ, ᱟᱵᱚ ᱡᱚᱛᱚ ᱜᱮ ᱵᱩᱜᱤ ᱨᱮᱵᱚ ᱛᱟᱦᱮᱱ ᱢᱟ᱾ ᱵᱤᱫᱩ, ᱢᱟᱹᱭ, ᱮᱱᱠᱷᱟᱱ ᱫᱩ ᱤᱧᱟᱜ ᱟᱜ ᱥᱟᱨ ᱚᱠᱟᱨᱮ ᱢᱮᱱᱟᱜᱼᱟ, ᱧᱟᱢ ᱟᱹᱜᱩᱣᱟᱹᱧ ᱢᱮ᱾ ᱪᱮᱫ ᱦᱚᱸ ᱟᱞᱚᱢ ᱵᱚᱛᱚᱨᱚᱜᱼᱟ᱾ ᱪᱟᱸᱫᱟᱱ ᱟᱜ ᱥᱟᱨ ᱟᱹᱜᱩᱭ ᱥᱮᱱ ᱮᱱᱟ᱾ ᱵᱤᱫᱩ ᱵᱟᱹᱭ ᱵᱟᱹᱭ ᱛᱮ ᱵᱮᱨᱮᱫ ᱮᱱᱟ᱾ ᱢᱟᱹᱛᱤ ᱫᱟᱹᱲ ᱦᱮᱡ ᱠᱟᱛᱮ, ᱢᱟᱹᱭ ᱪᱟᱸᱫᱟᱱ, ᱪᱟᱸᱫᱟᱱ, ᱚᱠᱟᱭᱮᱱᱟᱭ? ᱵᱤᱫᱩ, ᱱᱚᱰᱮ ᱫᱚ ᱵᱟᱹᱱᱩᱜ ᱮᱭᱟ᱾ ᱢᱟᱹᱡᱷᱤ ᱮᱨᱟᱭ ᱫᱟᱹᱲ ᱨᱩᱣᱟᱹᱲ ᱮᱱᱟ᱾ ᱪᱟᱸᱫᱟᱱ ᱟᱜ ᱥᱟᱨ ᱟᱹᱜᱩ ᱠᱟᱛᱮ ᱵᱤᱫᱩ ᱪᱟᱞᱟᱛᱮ, ᱱᱚᱜᱼᱚᱭ, ᱱᱚᱣᱟ ᱜᱮᱪᱮ? ᱵᱤᱫᱩ, ᱦᱳᱭ᱾ ᱟᱫᱚ ᱟᱜ ᱥᱟᱨ ᱥᱟᱵ ᱠᱟᱛᱮ ᱞᱮᱰᱷᱚ ᱞᱮᱰᱷᱚ ᱮ ᱛᱟᱲᱟᱢᱮᱜᱼᱟ᱾ ᱪᱟᱸᱫᱟᱱ, ᱫᱟᱫᱟ, ᱡᱟᱸᱜᱟ ᱦᱟᱹᱥᱩᱭᱮᱫ ᱢᱮᱭᱟ? ᱦᱳᱭ ᱢᱟᱹᱭ, ᱦᱟᱹᱥᱩ ᱧᱚᱜᱤᱧ ᱠᱟᱱᱟ᱾ ᱪᱟᱸᱫᱟᱱ, ᱟᱫᱚ ᱚᱠᱟᱛᱮᱢ ᱥᱮᱱᱚᱜ ᱞᱟᱹᱜᱤᱫ? ᱵᱤᱫᱩ, ᱚᱠᱟ ᱛᱮᱦᱚᱸ ᱵᱟᱝᱟ, ᱱᱚᱣᱟ ᱥᱟᱨ ᱜᱮ ᱵᱟᱦᱨᱮ ᱠᱷᱚᱱᱤᱧ ᱧᱩᱨ ᱜᱚᱫ ᱠᱟᱜ ᱞᱟᱹᱜᱤᱫ᱾ ᱱᱚᱣᱟ ᱜᱮ ᱱᱟᱦᱟᱜ ᱚᱴᱟᱝ ᱥᱮᱱᱚᱜᱼᱟ, ᱢᱟᱱᱜᱟᱲ ᱦᱚᱲ ᱴᱷᱮᱱ ᱧᱩᱨᱩᱜᱼᱟ᱾ ᱤᱱᱟᱹ ᱠᱷᱟᱱ ᱜᱮ ᱱᱟᱦᱟᱜ ᱢᱟᱱᱜᱟᱲ ᱦᱚᱲ ᱠᱚ ᱪᱷᱤᱛᱤ ᱵᱤᱛᱤ ᱪᱟᱵᱟᱜᱼᱟ, ᱧᱤᱨ ᱛᱮᱠᱚ ᱫᱟᱲᱮᱜᱼᱟ᱾ ᱟᱫᱚᱭ ᱥᱮᱱᱚᱜ ᱠᱟᱱᱟ᱾ ᱪᱟᱸᱫᱟᱱ, ᱵᱤᱫᱩ ᱥᱟᱵ ᱜᱚᱫ ᱠᱟᱛᱮ, ᱫᱮᱞᱟᱝ ᱮᱱᱠᱷᱟᱱ᱾ ᱵᱤᱫᱩ, ᱢᱟᱹᱭ, ᱟᱞᱚᱢ ᱥᱟᱵᱤᱧᱟ, ᱤᱱᱠᱟᱹ ᱛᱮᱜᱮ ᱱᱟᱦᱟᱜ ᱤᱧ ᱥᱮᱱᱚᱜᱼᱟ᱾ ᱵᱤᱫᱩ ᱵᱟᱲᱜᱮ ᱥᱮᱫ ᱮ ᱚᱰᱚᱠᱮᱱᱟ᱾ ᱪᱟᱸᱫᱟᱱᱮ ᱧᱮᱧᱮᱞ ᱠᱟᱱᱟ᱾ ᱪᱟᱸᱫᱟᱱ ᱟᱡᱛᱮ, ᱱᱩᱭ ᱫᱚ ᱥᱟᱹᱨᱤ ᱜᱮ ᱪᱚ ᱚᱱᱠᱟᱭ ᱨᱚᱲᱮᱜᱼᱟ ᱥᱮ ᱠᱷᱟᱹᱞᱤ ᱜᱮ? ᱤᱫᱩ ᱟᱡ ᱮ ᱵᱟᱰᱟᱭ᱾ ᱤᱠᱷᱟᱹᱱ ᱦᱩᱭ ᱠᱷᱟᱱ ᱦᱩᱭ ᱫᱟᱲᱮᱭᱟᱜᱼᱟ᱾ ᱠᱚᱝᱠᱟ ᱦᱚᱲ, ᱵᱚᱸᱜᱟ ᱥᱟᱣᱟᱱ ᱦᱚᱲ, ᱵᱚᱸᱜᱟ ᱫᱟᱲᱮ ᱛᱮ ᱚᱱᱠᱟ ᱦᱚᱸᱭ ᱜᱟᱱ ᱫᱟᱲᱮᱭᱟᱜᱼᱟ᱾ ᱦᱟᱯᱮ ᱥᱮ ᱱᱟᱦᱟᱜ ᱤᱧ ᱧᱮᱞᱮ ᱠᱟᱱ ᱜᱮᱫᱚ, ᱟᱨ ᱥᱟᱹᱨᱤ ᱜᱮᱭ ᱜᱟᱱ ᱫᱟᱲᱮᱭᱟᱜ ᱠᱷᱟᱱ ᱫᱚ ᱱᱩᱭ ᱫᱚ ᱟᱫᱚ ᱵᱟᱹᱧ ᱯᱚᱪᱚᱡ ᱮ ᱜᱮᱭᱟ, ᱤᱧᱤᱧ ᱜᱟᱛᱮᱧ ᱜᱟᱛᱮ ᱫᱚᱦᱚᱭᱮᱭᱟ᱾ ᱢᱟᱹᱛᱤ ᱫᱟᱹᱲ ᱦᱮᱡ ᱠᱟᱛᱮ, ᱢᱟᱹᱭ, ᱵᱚᱛᱚᱨ ᱫᱚ ᱵᱟᱝ ᱥᱟᱱᱟᱢ ᱠᱟᱱᱟ? ᱦᱟᱱᱛᱮ ᱱᱟᱛᱮ ᱵᱟᱲᱟᱭ ᱠᱟᱱᱟᱭ, ᱫᱮᱞᱟᱝ ᱞᱚᱜᱚᱱ᱾ ᱟᱫᱚ ᱠᱤᱱ ᱥᱮᱱ ᱮᱱᱟ᱾ ᱱᱤᱛᱚᱜ ᱫᱚᱵᱚᱱ ᱧᱮᱞᱟ ᱤᱨᱟᱹᱞ ᱡᱚᱠᱷᱮᱡ᱾ ᱪᱟᱹᱭᱜᱟᱲ ᱨᱮᱭᱟᱜ ᱥᱚᱸᱜᱷᱟ ᱡᱟᱨᱟ ᱨᱮ ᱢᱟᱱᱜᱟᱲ ᱨᱤᱱ ᱡᱟᱨᱟ ᱠᱚ ᱦᱚᱦᱚᱫ ᱠᱟᱱᱟ᱾ ᱩᱱ ᱡᱚᱦᱚᱜ ᱢᱟᱱᱜᱟᱲ ᱠᱩᱲᱤ ᱠᱚ ᱠᱚᱲᱟ ᱠᱚ ᱪᱷᱩᱴᱟᱹᱣ ᱟᱠᱟᱱᱟ ᱟᱨ ᱠᱚ ᱥᱮᱨᱮᱧᱮᱜᱼᱟ᱾ ᱠᱩᱲᱤ ᱠᱚ, ᱦᱚᱫ ᱦᱚᱫ ᱯᱮ ᱠᱚᱲᱟ ᱠᱚ ᱜᱚᱫ ᱜᱚᱫ ᱯᱮ, ᱦᱚᱫ ᱦᱚᱫ ᱯᱮ ᱠᱚᱲᱟ ᱠᱚ ᱜᱚᱫ ᱜᱚᱫ ᱯᱮ, ᱡᱟᱨᱟ ᱦᱟᱨᱟ ᱡᱚ ᱠᱚᱲᱟ ᱠᱚ ᱦᱚᱫ ᱪᱟᱵᱟᱭ ᱯᱮ᱾ ᱠᱚᱲᱟ ᱠᱚ, ᱟᱛᱟᱝ ᱟᱛᱟᱝ ᱯᱮ ᱠᱩᱲᱤ ᱠᱚ ᱫᱤᱯᱤᱞ ᱫᱤᱯᱤᱞ ᱯᱮ, ᱟᱛᱟᱝ ᱟᱛᱟᱝ ᱯᱮ ᱠᱩᱲᱤ ᱠᱚ ᱫᱤᱯᱤᱞ ᱫᱤᱯᱤᱞ ᱯᱮ, ᱡᱟᱨᱟ ᱦᱟᱨᱟ ᱡᱚ ᱠᱩᱲᱤ ᱠᱚ ᱫᱤᱯᱤᱞ ᱪᱟᱵᱟᱭ ᱯᱮ᱾ ᱠᱩᱲᱤ ᱠᱚ, ᱟᱹᱜᱩ ᱟᱹᱜᱩᱭ ᱯᱮ ᱠᱚᱲᱟ ᱠᱚ ᱱᱚᱛᱮ ᱱᱚᱛᱮ ᱯᱮ, ᱟᱹᱜᱩ ᱟᱹᱜᱩᱭ ᱯᱮ ᱠᱚᱲᱟ ᱠᱚ ᱱᱚᱛᱮ ᱱᱚᱛᱮ ᱯᱮ, ᱵᱷᱟᱹᱜᱤ ᱵᱷᱟᱹᱜᱤᱭᱟᱜ ᱠᱚᱲᱟ ᱠᱚ ᱵᱟᱪᱷᱟᱣ ᱵᱟᱪᱷᱟᱣ ᱯᱮ᱾ ᱠᱚᱲᱟ ᱠᱚ, ᱫᱟᱹᱲ ᱫᱟᱹᱲ ᱯᱮ ᱠᱩᱲᱤ ᱠᱚ ᱤᱫᱤ ᱤᱫᱤ ᱯᱮ, ᱫᱟᱹᱲ ᱫᱟᱹᱲ ᱯᱮ ᱠᱩᱲᱤ ᱠᱚ ᱤᱫᱤ ᱤᱫᱤ ᱯᱮ, ᱟᱵᱚ ᱥᱤᱢᱟᱹ ᱛᱮ ᱠᱩᱲᱤ ᱠᱚ ᱯᱟᱨᱚᱢ ᱤᱫᱤ ᱯᱮ᱾ ᱪᱟᱹᱭᱜᱟᱲ ᱦᱚᱲᱟᱜ ᱵᱟᱨᱭᱟ ᱯᱮᱭᱟ ᱥᱟᱨ ᱧᱩᱨ ᱜᱚᱫ ᱮᱱᱟ᱾ ᱡᱩᱡᱷᱟᱹᱨ᱾ ᱢᱟᱱᱜᱟᱲ ᱜᱚᱰᱮᱛ, ᱦᱮᱭ, ᱥᱟᱨ ᱫᱟᱨᱟ ᱠᱟᱱᱟ, ᱟᱜ ᱥᱟᱵ ᱯᱮ᱾ ᱠᱩᱲᱤ ᱠᱚ ᱩᱠᱩᱭᱮᱱᱟ, ᱠᱚᱲᱟ ᱠᱚ ᱟᱜ ᱠᱚ ᱥᱟᱵ ᱠᱮᱜᱼᱟ ᱟᱨ ᱠᱚ ᱛᱩᱧ ᱠᱮᱜᱼᱟ᱾ ᱠᱚᱲᱟ ᱠᱚ, ᱫᱟᱨᱟ ᱠᱚ ᱠᱟᱱᱟ, ᱫᱟᱨᱟ ᱠᱚ ᱠᱟᱱᱟ᱾ ᱡᱩᱡᱷᱟᱹᱨ, ᱫᱟᱱᱟᱝᱚᱜ ᱯᱮ, ᱫᱟᱱᱟᱝᱚᱜ ᱯᱮ᱾ ᱡᱚᱛᱚ ᱠᱚ ᱫᱟᱱᱟᱝ ᱜᱚᱫ ᱮᱱᱟ᱾ ᱪᱟᱹᱭᱜᱟᱲ ᱦᱚᱲ ᱠᱚ ᱛᱩᱧ ᱛᱩᱧ ᱛᱮᱠᱚ ᱦᱮᱡ ᱮᱱᱟ᱾ ᱡᱤᱛᱨᱟᱹᱭ, ᱛᱩᱧ ᱠᱚᱢᱟ, ᱛᱩᱧ ᱠᱚᱢᱟ, ᱧᱤᱨ ᱠᱟᱱᱟ ᱠᱚ, ᱛᱩᱧ ᱠᱚᱢᱟ, ᱛᱩᱧ ᱠᱚᱢᱟ᱾ ᱵᱟᱹᱬᱡᱩ, ᱟᱹᱰᱤ ᱥᱟᱸᱜᱮ ᱢᱮᱱᱟᱜ ᱠᱚᱣᱟ᱾ ᱜᱩᱢᱫᱟᱹ, ᱱᱚᱛᱮ ᱜᱮ ᱫᱟᱨᱟ ᱠᱚ ᱠᱟᱱᱟ᱾ ᱡᱤᱛᱨᱟᱹᱭ, ᱛᱩᱧ ᱯᱮ, ᱡᱳᱥ ᱥᱟᱺᱦᱤᱡ ᱛᱩᱧ ᱯᱮ᱾ ᱰᱷᱟᱠᱟ ᱦᱤᱡᱩᱜ ᱠᱟᱱᱟ ᱠᱚ᱾ ᱵᱟᱹᱬᱡᱩ, ᱥᱮᱴᱮᱨ ᱦᱩᱭᱮᱱᱟ ᱠᱚ, ᱵᱟᱵᱚ ᱫᱟᱲᱮᱭᱟᱠᱚᱣᱟ, ᱧᱤᱨ ᱟᱵᱚᱱ, ᱧᱤᱨ ᱟᱵᱚᱱ᱾ ᱪᱟᱹᱭᱜᱟᱲ ᱦᱚᱲ ᱠᱚ ᱧᱤᱨ ᱨᱩᱣᱟᱹᱲ ᱮᱱᱟ᱾ ᱢᱟᱱᱜᱟᱲ ᱦᱚᱲ ᱠᱚ ᱛᱩᱧ ᱛᱩᱧ ᱛᱮ ᱟᱨ ᱠᱚᱞ ᱠᱚᱞᱤᱭᱟᱛᱮ ᱨᱩᱣᱟᱹᱲ ᱦᱮᱡ ᱠᱟᱛᱮ, ᱦᱚᱸ, ᱞᱟᱜᱟ ᱟᱠᱟᱫ ᱠᱚᱣᱟ ᱵᱚᱱ᱾ ᱡᱩᱡᱷᱟᱹᱨ, ᱦᱚᱸ, ᱟᱫᱚ ᱪᱤᱞᱤ ᱦᱚᱸ ᱵᱟᱹᱱᱩᱜ ᱠᱚᱣᱟ, ᱫᱩ ᱟᱨᱦᱚᱸ ᱪᱷᱩᱴᱟᱹᱜ ᱯᱮ᱾ ᱡᱟᱨᱟ ᱦᱟᱨᱟ ᱥᱟᱱᱟᱢ ᱦᱚᱫ ᱪᱟᱵᱟ ᱠᱟᱛᱮ ᱪᱚᱲᱜᱟ ᱵᱚᱱ ᱵᱤᱫ ᱚᱴᱚ ᱠᱟᱜᱼᱟ᱾ ᱟᱫᱚ ᱟᱠᱚ ᱜᱟᱲ ᱥᱮᱫ ᱵᱚᱱ ᱥᱚᱵᱚᱜ ᱥᱮᱱᱚᱜᱼᱟ᱾ ᱠᱚᱲᱟ ᱠᱚ ᱦᱚᱦᱚᱫ ᱠᱚ ᱪᱷᱩᱴᱟᱹᱣ ᱮᱱᱟ᱾ ᱠᱚᱲᱟ ᱠᱚ, ᱦᱮᱡ ᱦᱚᱫᱚᱜ ᱯᱮ ᱠᱩᱲᱤ ᱠᱚ, ᱞᱚᱜᱚᱱ ᱦᱚᱫᱚᱜ ᱯᱮ᱾ ᱦᱮᱡ ᱦᱚᱫᱚᱜ ᱯᱮ ᱠᱩᱲᱤ ᱠᱚ, ᱞᱚᱜᱚᱱ ᱦᱚᱫᱚᱜ ᱯᱮ᱾ ᱪᱤᱞᱤ ᱨᱮᱭᱟᱜ ᱦᱚᱸ ᱠᱩᱲᱤ ᱠᱚ ᱵᱚᱛᱚᱨ ᱵᱟᱹᱱᱩᱜᱼᱟ᱾ ᱠᱩᱲᱤ ᱠᱚ, ᱦᱩᱯᱩᱡ ᱦᱩᱯᱩᱡ ᱛᱮ ᱠᱚᱲᱟ ᱠᱚ ᱦᱟᱹᱯᱤ ᱦᱟᱹᱯᱤ ᱛᱮ, ᱦᱩᱯᱩᱡ ᱦᱩᱯᱩᱡ ᱛᱮ ᱠᱚᱲᱟ ᱠᱚ ᱦᱟᱹᱯᱤ ᱦᱟᱹᱯᱤ ᱛᱮ, ᱟᱹᱜᱩ ᱟᱹᱜᱩᱭ ᱯᱮ ᱠᱚᱲᱟ ᱠᱚ ᱵᱟᱹᱭᱨᱤ ᱫᱟᱨᱟᱭᱟ᱾ ᱠᱚᱲᱟ ᱠᱚ, ᱛᱤᱨᱮ ᱛᱟᱞᱮ ᱟᱜ ᱠᱩᱲᱤ ᱠᱚ ᱛᱤᱨᱮ ᱛᱟᱞᱮ ᱥᱟᱨ, ᱛᱤᱨᱮ ᱛᱟᱞᱮ ᱟᱜ ᱠᱩᱲᱤ ᱠᱚ ᱛᱤᱨᱮ ᱛᱟᱞᱮ ᱥᱟᱨ, ᱟᱞᱮ ᱥᱟᱢᱟᱝ ᱨᱮ ᱠᱩᱲᱤ ᱠᱚ ᱪᱤᱞᱤ ᱢᱮᱱᱟᱭᱟ? ᱠᱩᱲᱤ ᱠᱚ, ᱥᱟᱹᱨᱤ ᱜᱮᱭᱟ ᱯᱮ ᱠᱚᱲᱟ ᱠᱚ ᱫᱟᱲᱮ ᱜᱮᱭᱟ ᱯᱮ, ᱥᱟᱹᱨᱤ ᱜᱮᱭᱟ ᱯᱮ ᱠᱚᱲᱟ ᱠᱚ ᱫᱟᱲᱮ ᱜᱮᱭᱟ ᱯᱮ, ᱟᱯᱮ ᱥᱟᱢᱟᱝ ᱨᱮ ᱠᱚᱲᱟ ᱠᱚ ᱪᱤᱞᱤ ᱢᱮᱱᱟᱭᱟ? ᱱᱚᱰᱮ ᱡᱟᱦᱟᱸ ᱥᱮᱨᱮᱧ ᱢᱮᱱᱟᱜᱼᱟ, ᱱᱚᱣᱟ ᱡᱩᱫᱤ ᱯᱟᱹᱴᱷᱩᱣᱟᱹ ᱠᱚ ᱨᱟᱦᱟ ᱟᱛᱮ ᱥᱮᱨᱮᱧ ᱨᱮᱱᱟᱜ ᱞᱟᱹᱠᱛᱤ ᱯᱟᱲᱟᱣ ᱟᱠᱚᱣᱟ, ᱚᱱᱟ ᱟᱯᱮ ᱱᱚᱝᱠᱟ ᱵᱟᱦᱟ ᱨᱟᱦᱟ ᱛᱮᱯᱮ ᱥᱮᱨᱮᱧ ᱫᱟᱲᱮᱭᱟᱜᱼᱟ᱾ ᱦᱚᱫ ᱦᱚᱫ ᱯᱮ ᱠᱚᱲᱟ ᱠᱚ ᱜᱚᱫ ᱜᱚᱫ ᱯᱮ, ᱦᱚᱫ ᱦᱚᱫ ᱯᱮ ᱠᱚᱲᱟ ᱠᱚ ᱜᱚᱫ ᱜᱚᱫ ᱯᱮ, ᱪᱟᱨᱟ ᱦᱟᱨᱟ ᱡᱚ ᱠᱚᱲᱟ ᱠᱚ ᱦᱚᱫ ᱪᱟᱵᱟᱭᱟᱯᱮ, ᱪᱟᱨᱟ ᱦᱟᱨᱟ ᱡᱚ ᱠᱚᱲᱟ ᱠᱚ ᱦᱚᱫ ᱪᱟᱵᱟᱭᱟᱯᱮ᱾ ᱟᱫᱚ ᱱᱚᱣᱟ ᱵᱟᱦᱟ ᱨᱟᱦᱟ ᱛᱮ ᱜᱟᱱᱚᱜᱼᱟ ᱥᱮ ᱵᱟᱝᱟ, ᱚᱱᱟ ᱫᱚ ᱟᱯᱮ ᱡᱟᱦᱟᱸ ᱠᱚᱨᱮ ᱵᱤᱱᱤᱰ ᱠᱚᱯᱮ ᱮᱢᱟ ᱥᱮ ᱡᱟᱦᱟᱸ ᱟᱥᱲᱟ ᱵᱤᱨᱫᱟᱹᱜᱟᱲ ᱠᱚᱨᱮ, ᱚᱱᱟ ᱠᱚᱨᱮᱱ ᱢᱟᱪᱮᱫ ᱠᱚ ᱠᱩᱞᱤ ᱵᱩᱡᱷᱟᱹᱣ ᱠᱚᱯᱮ᱾ ᱛᱟᱹᱨᱩᱵ ᱮ ᱫᱚᱱ ᱚᱰᱚᱠᱮᱱᱟ ᱟᱨᱮ ᱚᱛᱟᱭᱮᱫ ᱠᱚᱣᱟ᱾ ᱠᱚᱲᱟ ᱠᱚ, ᱛᱟᱹᱨᱩᱵ ᱭᱟ, ᱛᱟᱹᱨᱩᱵ ᱭᱟ, ᱵᱟᱵᱟ ᱪᱟᱵᱟ, ᱵᱟᱵᱟ ᱪᱟᱵᱟ, ᱧᱤᱨ ᱯᱮ, ᱧᱤᱨ ᱯᱮ᱾ ᱡᱚᱛᱚ ᱦᱚᱲ ᱠᱚ ᱧᱤᱨ ᱮᱱᱟ᱾ ᱛᱟᱹᱨᱩᱵ ᱮ ᱞᱟᱜᱟ ᱠᱮᱫ ᱠᱚᱣᱟ᱾ ᱵᱟᱨ ᱦᱚᱲ ᱛᱟᱹᱨᱩᱵ ᱴᱷᱮᱱ ᱠᱤᱱ ᱜᱮᱨ ᱚᱪᱚ ᱞᱮᱱᱟ, ᱠᱟᱰᱟ ᱠᱟᱰᱟ ᱛᱮᱠᱤᱱ ᱧᱤᱨ ᱮᱱᱟ᱾ ᱪᱟᱹᱭᱜᱟᱲ ᱦᱚᱲ ᱠᱚᱞ ᱠᱩᱞᱤᱭᱟᱛᱮ ᱠᱚ ᱦᱮᱡ ᱮᱱᱟ᱾ ᱦᱤᱠᱤᱢ, ᱵᱟᱹᱱᱩᱜ ᱠᱚᱣᱟ, ᱚᱠᱟ ᱥᱮᱫ ᱪᱚᱠᱚ ᱧᱤᱨ ᱮᱱᱟ᱾ ᱡᱤᱛᱨᱟᱹᱭ, ᱳᱦ ᱮᱸᱜᱟᱛᱮ, ᱢᱟᱛᱚ ᱵᱚᱱ ᱯᱚᱪᱚᱡ ᱠᱮᱫ ᱠᱚᱣᱟ᱾ ᱦᱤᱠᱤᱢ, ᱦᱟᱹᱱᱤ ᱢᱤᱫ ᱦᱚᱲᱮ ᱧᱤᱨ ᱠᱟᱱᱟ, ᱛᱩᱧᱮ ᱢᱟ, ᱛᱩᱧᱮ ᱢᱟ᱾ ᱟᱫᱚ ᱠᱚ ᱛᱩᱧ ᱜᱚᱫ ᱠᱮᱜᱼᱟ᱾ ᱡᱤᱛᱨᱟᱹᱭ, ᱦᱚᱸ, ᱵᱟᱡᱟᱣ ᱟᱠᱟᱱᱟᱭ, ᱟᱨ ᱢᱤᱫᱴᱟᱹᱝ ᱢᱮᱱᱟᱭᱟ, ᱛᱩᱧᱮ ᱯᱮ᱾ ᱡᱚᱛᱚ ᱦᱚᱲ ᱛᱮᱠᱚ ᱛᱩᱧ ᱜᱚᱫ ᱠᱮᱫᱮᱭᱟ᱾ ᱦᱚᱸ, ᱵᱷᱤᱸᱫᱟᱹᱲ ᱜᱚᱫ ᱟᱠᱟᱱᱟᱭ᱾ ᱫᱮᱞᱟ ᱵᱚ, ᱟᱨᱦᱚᱸ ᱚᱱᱛᱮ ᱵᱚ ᱧᱮᱞ ᱞᱮᱠᱚ ᱜᱮ᱾ ᱠᱚᱞ ᱠᱩᱞᱤᱭᱟᱛᱮ ᱟᱫᱚ ᱡᱚᱛᱚ ᱠᱚ ᱫᱟᱹᱲ ᱠᱮᱜᱼᱟ᱾ ᱛᱮᱦᱮᱧ ᱱᱚᱣᱟ ᱵᱟᱨᱭᱟ ᱡᱚᱠᱷᱮᱡ, ᱮᱭᱟᱭ ᱡᱚᱠᱷᱮᱡ ᱟᱨ ᱤᱨᱟᱹᱞ ᱡᱚᱠᱷᱮᱡ ᱫᱚ ᱱᱚᱰᱮ ᱜᱮ ᱱᱟᱦᱟᱜ ᱢᱩᱪᱟᱹᱫ ᱟᱠᱟᱱᱟ᱾ ᱱᱤᱭᱟᱹ ᱛᱟᱭᱚᱢ ᱫᱚ ᱟᱨᱦᱚᱸ ᱟᱨᱮ ᱡᱚᱠᱷᱮᱡ, 10 ᱡᱚᱠᱷᱮᱡ ᱱᱚᱣᱟ ᱠᱚᱵᱚᱱ ᱧᱮᱞᱟ᱾ ᱢᱟ ᱛᱚᱵᱮ ᱛᱮᱦᱮᱧ ᱫᱚ ᱱᱤᱱᱟᱹᱝ ᱜᱮ᱾ ᱡᱟᱦᱟᱸᱭ ᱠᱚᱯᱮ ᱧᱮᱞ ᱠᱮᱫ ᱛᱟᱵᱚᱱᱟ, ᱟᱸᱡᱚᱢ ᱠᱮᱫ ᱛᱟᱵᱚᱱᱟ, ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾